ᱚᱱᱚᱬᱦᱮ ᱥᱟᱹᱜᱩᱱ ᱵᱟᱦᱟ᱾ ᱚᱱᱚᱬᱦᱤᱭᱟᱹ ᱫᱤᱞᱤᱯ ᱥᱚᱨᱮᱱ᱾ ᱥᱟᱹᱜᱩᱱ ᱵᱟᱦᱟ ᱵᱚᱸᱜᱟ ᱥᱮᱴᱮᱨᱮᱱ, ᱫᱟᱞᱟᱭ ᱫᱟᱞᱟᱭ ᱵᱤᱨ ᱵᱩᱨᱩ ᱥᱟᱜᱮᱱᱮᱱ, ᱢᱟᱹᱡᱷᱤ ᱵᱟᱵᱟ ᱡᱟᱦᱮᱨᱮ ᱫᱟᱞᱚᱵ ᱠᱮᱫ, ᱵᱚᱸᱜᱟ ᱵᱩᱨᱩ ᱠᱩᱞᱦᱤ ᱠᱚ ᱵᱚᱞᱚᱭᱮᱱ, ᱯᱮ ᱥᱤᱧ ᱯᱮ ᱧᱤᱫᱟᱹ ᱠᱩᱞᱦᱤ ᱨᱚᱢᱚᱡᱮᱱ, ᱩᱞ ᱫᱟᱨᱮ ᱨᱮ ᱠᱩᱦᱩᱭ ᱠᱩᱦᱩ ᱠᱮᱫ᱾ ᱥᱩᱨ ᱥᱟᱺᱜᱤᱧ ᱱᱮᱣᱛᱟ ᱯᱮᱲᱟ ᱠᱚ ᱥᱮᱴᱮᱨᱮᱱ, ᱢᱤᱥᱨᱟ ᱡᱟᱶᱟᱭ ᱚᱲᱟᱜ ᱠᱚ ᱵᱚᱞᱚᱭᱮᱱ᱾ ᱯᱮᱲᱟ ᱯᱟᱹᱦᱲᱟᱹ ᱛᱮ ᱟᱹᱛᱩ ᱠᱚ ᱯᱮᱨᱮᱡ ᱠᱮᱫ᱾ ᱵᱚᱪᱷᱚᱨ ᱫᱤᱱ ᱛᱟᱭᱚᱢ ᱵᱟᱦᱟ ᱥᱮᱴᱮᱨ ᱟᱠᱟᱱ, ᱵᱚᱸᱜᱟ ᱵᱩᱨᱩ ᱥᱟᱱᱟᱢ ᱠᱚ ᱨᱟᱹᱥᱠᱟᱹ ᱡᱚᱝ ᱠᱟᱱ᱾ ᱚᱲᱟᱜ ᱮᱨᱟ ᱠᱚᱫᱚ ᱞᱚᱴᱟ ᱫᱟᱜ ᱠᱚ ᱥᱟᱢᱟᱝ ᱠᱮᱫ᱾ ᱜᱟᱱᱚᱜ ᱠᱚᱫᱚ ᱫᱟᱜ ᱠᱚ ᱫᱩᱯᱩᱞ ᱡᱚᱝ ᱠᱟᱱ, ᱢᱟᱹᱱ ᱨᱮᱫᱚ ᱥᱟᱹᱜᱩᱱ ᱠᱚ ᱛᱤᱨᱯᱤ ᱡᱚᱝ ᱠᱟᱱ᱾ ᱴᱟᱢᱟᱠ ᱛᱩᱢᱫᱟᱜ ᱨᱮᱜᱽᱲᱟ ᱦᱚᱸᱠᱚ ᱨᱟᱹᱥᱠᱟᱹ ᱠᱮᱫ᱾ ᱱᱟᱭᱠᱮ ᱫᱚ ᱵᱚᱸᱜᱟ ᱵᱩᱨᱩᱭ ᱥᱩᱢᱟᱹᱱ ᱠᱟᱠᱚ ᱠᱟᱱ, ᱥᱟᱱᱟᱢ ᱠᱚ ᱞᱟᱹᱜᱤᱫ ᱟᱥᱤᱥ ᱫᱚᱭ ᱠᱚᱭ ᱡᱚᱝ ᱠᱟᱱ᱾ ᱥᱟᱢᱟᱱᱚᱢ ᱠᱟᱹᱯᱤ ᱥᱟᱯᱟᱵ ᱵᱚᱸᱜᱟ ᱵᱩᱨᱩ ᱠᱚ ᱫᱚᱦᱚ ᱠᱮᱫ᱾ ᱥᱟᱫᱚᱢ ᱪᱟᱛᱚᱢ ᱞᱟᱸᱜᱟ ᱯᱷᱟᱨᱪᱟ ᱠᱚ ᱡᱤᱨᱟᱹᱣᱮᱱ᱾ ᱛᱟᱞᱟ ᱠᱩᱞᱦᱤ ᱱᱟᱭᱠᱮ ᱟᱠᱷᱲᱟ ᱱᱤᱥᱩᱱ ᱪᱟᱵᱟᱭᱮᱱ᱾ ᱜᱚᱪᱷᱟ ᱟᱛᱟᱝ ᱥᱟᱹᱜᱩᱱ ᱵᱟᱦᱟ ᱥᱟᱹᱲᱤᱢ ᱨᱮᱜᱮ ᱠᱚ ᱨᱮᱵᱮᱫ᱾ ᱜᱚᱪᱷᱟ ᱟᱛᱟᱝ ᱥᱟᱹᱜᱩᱱ ᱵᱟᱦᱟ ᱥᱟᱹᱲᱤᱢ ᱨᱮᱜᱮ ᱠᱚ ᱨᱮᱵᱮᱫ, ᱥᱟᱹᱲᱤᱢ ᱨᱮᱜᱮ ᱠᱚ ᱨᱮᱵᱮᱫ᱾